ᱟᱵᱮᱱ ᱛᱤᱱᱟᱹᱜ ᱤᱢᱟᱱᱫᱟᱨ ᱢᱮᱱᱟᱜ ᱵᱮᱱᱟ, ᱛᱤᱱᱟᱹᱜ ᱵᱮᱥ ᱛᱮᱵᱮᱱ ᱠᱟᱹᱢᱤᱭᱮᱫᱼᱟ, ᱟᱵᱮᱱᱟᱜ ᱮᱨᱤᱭᱟ ᱨᱮ ᱛᱤᱱᱟᱹᱜ ᱵᱷᱨᱚᱥᱴᱟᱪᱟᱨ ᱵᱟᱹᱱᱩᱜᱼᱟ, ᱟᱵᱮᱱᱟᱜ ᱮᱨᱤᱭᱟ ᱨᱮ ᱯᱩᱨᱟᱹ ᱵᱷᱨᱚᱥᱴᱟᱪᱟᱨ ᱪᱟᱹᱞᱩᱜ ᱠᱟᱱᱟ᱾ ᱟᱨ ᱚᱱᱟ ᱮᱨᱤᱭᱟ ᱨᱮᱢᱟ ᱱᱤᱱᱟᱹᱜ ᱦᱚᱲ ᱠᱚ ᱞᱟᱛᱟᱨ ᱠᱚ ᱪᱟᱵᱟᱣ ᱠᱟᱱᱟ, ᱱᱤᱱᱟᱹᱜ ᱦᱚᱲ ᱚᱸᱰᱮ ᱵᱟᱹᱲᱤᱡ ᱦᱟᱞᱚᱛ ᱨᱮ ᱢᱮᱱᱟᱜ ᱠᱚᱣᱟ ᱡᱮ ᱩᱱᱠᱩ ᱧᱮᱞ ᱠᱟᱛᱮ ᱜᱮ ᱫᱟᱭᱟ ᱜᱮ ᱵᱩᱡᱷᱟᱹᱜ ᱛᱟᱦᱮᱱᱟ᱾ ᱢᱮᱱᱠᱷᱟᱱ ᱟᱵᱮᱱ ᱩᱠᱩᱨ ᱪᱮᱫ ᱵᱮᱱ ᱪᱤᱠᱟᱹᱭᱮᱫᱼᱟ? ᱟᱨ ᱚᱱᱟ ᱮᱨᱤᱭᱟ ᱨᱮ ᱤᱱᱟᱹᱜ ᱤᱱᱟᱹᱜ ᱠᱷᱟᱫᱟᱱ ᱠᱷᱩᱞᱟᱹᱣ ᱠᱟᱱᱟ, ᱟᱨ ᱤᱱᱟᱹᱜ 2 ᱱᱚᱢᱵᱚᱨ ᱠᱷᱟᱫᱟᱱ ᱦᱚᱸ ᱪᱟᱞᱟᱜ ᱠᱟᱱᱟ, ᱟᱨ ᱚᱸᱰᱮᱱ ᱠᱚ ᱦᱚᱲ ᱡᱟᱦᱟᱸ ᱚᱱᱟ ᱵᱟᱹᱲᱤᱡ ᱦᱚᱭ ᱥᱟᱦᱮᱫ ᱟᱫᱮᱨ ᱦᱩᱭᱩᱜ ᱠᱟᱱ ᱛᱟᱠᱚᱣᱟ, ᱟᱨ ᱩᱱᱠᱩ ᱚᱱᱟ ᱜᱟᱹᱰᱤ ᱡᱟᱦᱟᱸ ᱪᱟᱞᱟᱜ ᱠᱟᱱᱟ, ᱚᱱᱟᱛᱮ ᱞᱩᱯᱩᱫ ᱚᱴᱟᱝᱚᱜ ᱠᱟᱱᱟ, ᱟᱨ ᱡᱟᱦᱟᱸ ᱩᱱᱠᱩᱣᱟᱜ ᱡᱟᱦᱟᱸ ᱠᱚ ᱛᱟᱥᱮ ᱠᱟᱜ ᱠᱟᱱᱟ, ᱚᱱᱟ ᱠᱚᱦᱚᱸ ᱚᱸᱡᱽᱨᱟᱜ ᱠᱟᱱ ᱛᱟᱠᱚᱣᱟ, ᱠᱤᱪᱨᱤᱡ ᱠᱚᱦᱚᱸ, ᱟᱨ ᱥᱟᱶᱛᱮ ᱡᱟᱦᱟᱸ ᱧᱩ ᱫᱟᱜ ᱠᱚᱦᱚᱸ ᱚᱸᱡᱽᱨᱟᱜ ᱠᱟᱱ ᱛᱟᱠᱚᱣᱟ᱾ ᱚᱱᱟ ᱨᱮᱱᱟᱜ ᱡᱟᱦᱟᱱᱟᱜ ᱪᱤᱱᱛᱟᱹ ᱢᱮᱱᱟᱜ ᱛᱟᱵᱮᱱᱟ ᱟᱵᱮᱱᱟᱜ? ᱦᱚᱲ ᱡᱟᱦᱟᱸ ᱠᱚ ᱜᱩᱡᱩᱜ ᱠᱟᱱᱟ ᱠᱚ, ᱚᱱᱟ ᱵᱟᱹᱲᱤᱡ ᱦᱟᱣᱟ᱾ ᱢᱟᱱᱚᱛᱟᱱ ᱦᱮᱢᱞᱟᱞ ᱢᱩᱨᱢᱩ ᱟᱨ ᱢᱟᱱᱚᱛᱟᱱ ᱵᱤᱡᱚᱭ ᱦᱟᱸᱥᱫᱟ, ᱞᱤᱴᱤᱯᱟᱲᱟ ᱨᱮᱱ ᱵᱤᱫᱷᱟᱭᱚᱠ ᱦᱮᱢᱞᱟᱞ ᱢᱩᱨᱢᱩ ᱟᱨ ᱨᱟᱡᱽᱢᱟᱦᱟᱞ ᱨᱮᱱ ᱥᱟᱝᱥᱚᱫ ᱵᱤᱡᱚᱭ ᱦᱟᱸᱥᱫᱟ, ᱟᱵᱮᱱ ᱫᱚ ᱱᱮᱛᱟ ᱠᱟᱱᱟ ᱵᱮᱱ ᱥᱮ ᱠᱳᱨᱴ ᱨᱮᱱ ᱡᱟᱡᱽ ᱠᱟᱱᱟ ᱵᱮᱱ? ᱡᱩᱫᱤ ᱟᱵᱮᱱ ᱱᱮᱛᱟ ᱠᱟᱱᱟ ᱵᱮᱱ, ᱛᱚ ᱱᱮᱛᱟ ᱨᱮᱱᱟᱜ ᱡᱟᱦᱟᱸ ᱠᱟᱹᱢᱤ ᱦᱚᱨᱟ ᱠᱟᱱᱟ, ᱚᱱᱟ ᱵᱮᱥᱛᱮ ᱠᱟᱹᱢᱤ ᱵᱮᱱ ᱟᱵᱮᱱ᱾ ᱟᱵᱮᱱ ᱫᱚ ᱠᱳᱨᱴ ᱪᱮᱫ ᱮ ᱯᱷᱮᱥᱞᱟᱭᱟ ᱵᱟᱭ ᱯᱷᱮᱥᱞᱟᱭᱟ, ᱚᱱᱟ ᱨᱮᱫᱚ ᱟᱵᱚ ᱟᱞᱚᱵᱮᱱ ᱠᱟᱛᱷᱟ ᱵᱮᱱ ᱮᱢᱟ᱾ ᱥᱩᱨᱭᱟ ᱦᱟᱸᱥᱫᱟ ᱵᱟᱵᱚᱫ ᱛᱮ ᱟᱵᱮᱱ ᱱᱚᱣᱟ ᱠᱟᱛᱷᱟ ᱵᱮᱱ ᱢᱮᱱ ᱟᱠᱟᱫᱼᱟ ᱡᱮ ᱩᱱᱤ ᱫᱚ ᱢᱤᱫᱴᱮᱱ ᱜᱩᱱᱰᱟᱭ ᱛᱟᱦᱮᱸ ᱠᱟᱱᱟ᱾ ᱴᱷᱤᱠ ᱜᱮᱭᱟ, ᱟᱞᱮ ᱞᱮ ᱢᱟᱱᱟᱣ ᱠᱮᱜᱼᱟ ᱩᱱᱤ ᱢᱤᱫᱴᱮᱱ ᱜᱩᱱᱰᱟᱭ ᱛᱟᱦᱮᱸ ᱠᱟᱱᱟ᱾ ᱛᱚ ᱯᱷᱤᱨ ᱩᱱᱤ ᱥᱟᱶᱛᱮ ᱡᱟᱦᱟᱸ ᱩᱱᱤ ᱵᱮᱵᱚᱦᱟᱨ ᱦᱩᱭᱱᱟ, ᱪᱮᱫ ᱚᱱᱠᱟ ᱵᱮᱵᱚᱦᱟᱨ ᱦᱩᱭᱩᱜ ᱪᱮ? ᱠᱳᱨᱴ ᱨᱮᱱᱟᱜ ᱠᱟᱹᱢᱤ ᱫᱚ ᱪᱮᱫ ᱠᱟᱱᱟ? ᱟᱨ ᱯᱩᱞᱤᱥᱟᱜ ᱠᱟᱹᱢᱤ ᱫᱚ ᱪᱮᱫ ᱠᱟᱱᱟ? ᱪᱮᱫ ᱯᱩᱞᱤᱥᱟᱜ ᱠᱟᱹᱢᱤ ᱱᱚᱣᱟ ᱠᱟᱱᱟ ᱡᱮ ᱡᱟᱦᱟᱸᱭ ᱥᱟᱵ ᱠᱟᱛᱮ ᱡᱮ ᱩᱱᱤ ᱴᱷᱩ ᱜᱚᱡᱮᱭᱟᱭ? ᱦᱮᱸ, ᱡᱩᱫᱤ ᱡᱟᱦᱟᱸᱭ ᱡᱩᱫᱤ ᱫᱟᱹᱲᱮᱜᱼᱟᱭ ᱟᱨ ᱫᱟᱹᱲ ᱛᱩᱞᱩᱡ ᱩᱱᱤ ᱦᱚᱸ ᱟᱡ ᱥᱮᱫ ᱠᱷᱚᱱ ᱡᱚᱵᱟᱵᱤ ᱯᱷᱟᱭᱨᱤᱝ ᱮᱜᱼᱟᱭ ᱯᱩᱞᱤᱥ ᱴᱷᱮᱡ, ᱛᱚ ᱚᱱᱠᱟ ᱨᱮ ᱡᱩᱫᱤ ᱴᱷᱩ ᱠᱮᱫᱮᱭᱟᱠᱚ, ᱚᱱᱠᱟ ᱠᱟᱛᱮ ᱜᱚᱡ ᱮᱱᱟ, ᱚᱱᱟ ᱫᱚ ᱡᱩᱫᱟᱹ ᱠᱟᱛᱷᱟ ᱠᱟᱱᱟ᱾ ᱟᱨ ᱡᱟᱦᱟᱸᱭ ᱥᱟᱵ ᱠᱟᱛᱮ ᱡᱩᱫᱤ ᱡᱟᱦᱟᱸ ᱨᱮ ᱤᱫᱤ ᱠᱟᱛᱮ ᱠᱚ ᱴᱷᱩ ᱜᱚᱡᱮᱭᱟ ᱥᱮ ᱩᱱᱤ ᱴᱚᱨᱪᱟᱨ ᱠᱟᱛᱮ ᱠᱚ ᱜᱚᱡᱮᱭᱟ, ᱱᱚᱣᱟ ᱜᱮ ᱵᱷᱟᱨᱚᱛ ᱨᱮᱱᱟᱜ ᱥᱚᱝᱵᱤᱫᱷᱟᱱ ᱠᱟᱱᱟ? ᱟᱵᱮᱱ ᱡᱩᱫᱤ ᱱᱮᱛᱟ ᱠᱟᱱᱟ ᱵᱮᱱ, ᱛᱚ ᱱᱤᱱᱟᱹᱜ ᱦᱚᱸ ᱟᱵᱮᱱᱟᱜ ᱱᱚᱞᱮᱡᱽ ᱵᱟᱹᱱᱩᱜᱼᱟ ᱡᱮ ᱱᱚᱣᱟ ᱜᱮ ᱵᱷᱟᱨᱚᱛ ᱨᱮᱱᱟᱜ ᱥᱚᱝᱵᱤᱫᱷᱟᱱ ᱨᱮ ᱢᱮᱱᱟᱜᱼᱟ? ᱥᱮ ᱵᱷᱟᱨᱚᱛ ᱨᱮ ᱥᱚᱝᱵᱤᱫᱷᱟᱱ ᱨᱮ ᱪᱮᱫ ᱚᱞ ᱢᱮᱱᱟᱜᱼᱟ? ᱥᱟᱡᱟ ᱨᱮᱱᱟᱜ ᱪᱮᱫ ᱯᱨᱟᱣᱫᱷᱟᱱ ᱠᱟᱱᱟ? ᱡᱩᱫᱤ ᱡᱟᱦᱟᱸᱭ ᱫᱳᱥ ᱠᱟᱜᱼᱟ, ᱟᱹᱰᱤ ᱜᱟᱱ ᱜᱮ ᱩᱱᱤᱭᱟᱜ ᱫᱳᱥ ᱛᱟᱦᱮᱱ ᱛᱟᱭᱟ, ᱛᱚ ᱩᱱᱤᱭᱟᱜ ᱩᱢᱟᱨ ᱠᱮᱫ ᱦᱩᱭᱩᱜᱼᱟ, ᱟᱨ ᱵᱟᱠᱷᱟᱡ ᱯᱟᱹᱥᱤ ᱥᱟᱡᱟ ᱦᱩᱭᱩᱜ ᱛᱟᱭᱟ᱾ ᱪᱮᱫ ᱩᱱᱤ ᱫᱚ ᱜᱩᱞᱤ ᱜᱚᱡ ᱨᱮᱱᱟᱜ ᱡᱟᱦᱟᱸ ᱟᱵᱚ ᱵᱷᱟᱨᱚᱛ ᱫᱤᱥᱚᱢ ᱨᱮ ᱠᱟᱹᱱᱩᱱ ᱢᱮᱱᱟᱜᱼᱟ? ᱟᱵᱮᱱ ᱢᱟ ᱱᱮᱛᱟ ᱨᱮᱦᱚᱸ ᱵᱟᱵᱮᱱ ᱥᱟᱡᱟᱜ ᱠᱟᱱᱟ᱾ ᱚᱠᱟᱨᱮ ᱱᱮᱛᱟ ᱨᱮᱦᱚᱸ ᱵᱟᱵᱮᱱ ᱥᱟᱡᱟᱜ ᱠᱟᱱᱟ᱾ ᱪᱮᱫ ᱜᱮ ᱱᱚᱞᱮᱡᱽ ᱟᱵᱮᱱᱟᱜ ᱵᱟᱹᱱᱩᱜ ᱛᱟᱵᱮᱱᱟ᱾ ᱟᱵᱮᱱ ᱡᱟᱦᱟᱸ ᱵᱮᱱ ᱢᱮᱱᱮᱫᱼᱟ ᱡᱮ ᱥᱩᱨᱭᱟ ᱦᱟᱸᱥᱫᱟ ᱫᱚ ᱢᱟᱨᱟᱝ ᱜᱩᱱᱰᱟᱭ ᱛᱟᱦᱮᱸ ᱠᱟᱱᱟ, ᱟᱹᱰᱤ ᱜᱟᱱ ᱦᱚᱲᱮ ᱜᱚᱡ ᱞᱮᱫ ᱠᱚᱣᱟ, ᱛᱚ ᱟᱵᱮᱱ ᱡᱟᱦᱟᱸᱭ ᱛᱟᱭᱚᱢ ᱨᱮ ᱱᱤᱛ ᱵᱮᱱ ᱫᱟᱬᱟ ᱵᱟᱲᱟᱭ ᱠᱟᱱᱟ ᱥᱮ ᱡᱟᱦᱟᱸᱭᱟᱜ ᱧᱩᱛᱩᱢ ᱜᱚᱨᱚᱵ ᱥᱟᱶᱛᱮ ᱵᱮᱱ ᱦᱟᱛᱟᱣ ᱮᱫᱟ, ᱪᱮᱫ ᱩᱱᱤ ᱫᱚ ᱦᱚᱲ ᱵᱟᱭ ᱜᱚᱡ ᱞᱮᱫ ᱠᱚᱣᱟ? ᱟᱵᱮᱱ ᱵᱮᱱ ᱢᱮᱱᱮᱫᱼᱟ ᱡᱮ ᱟᱹᱞᱤᱧ ᱫᱚ ᱚᱱᱟ ᱮᱨᱤᱭᱟ ᱨᱮᱱ ᱠᱟᱱᱟᱞᱤᱧ, ᱵᱳᱨᱤᱭᱳ ᱮᱨᱤᱭᱟ ᱨᱮᱱ ᱠᱟᱱᱟᱞᱤᱧ, ᱚᱱᱟᱛᱮ ᱟᱹᱞᱤᱧ ᱫᱚ ᱡᱚᱛᱚ ᱞᱤᱧ ᱵᱟᱲᱟᱭᱟ, ᱡᱚᱛᱚᱣᱟᱜ ᱠᱨᱤᱢᱤᱱᱟᱞ ᱨᱮᱠᱚᱨᱰ ᱟᱹᱞᱤᱧ ᱴᱷᱮᱱ ᱢᱮᱱᱟᱜᱼᱟ᱾ ᱢᱮᱱᱠᱷᱟᱱ ᱤᱧ ᱴᱷᱮᱱ ᱦᱚᱸ ᱡᱩᱫᱤ ᱚᱱᱠᱟ ᱡᱩᱫᱤ ᱵᱮᱱ ᱢᱮᱱᱟ, ᱛᱚ ᱥᱤᱵᱩ ᱥᱚᱨᱮᱱᱟᱜ ᱨᱮᱠᱚᱨᱰ ᱤᱧ ᱴᱷᱮᱱ ᱢᱮᱱᱟᱜᱼᱟ᱾ ᱟᱨ ᱤᱧ ᱫᱚ ᱪᱤᱨᱩᱰᱤ ᱠᱟᱱᱰ ᱡᱟᱦᱟᱸ ᱨᱮ ᱦᱩᱭ ᱞᱮᱱᱟ, ᱚᱱᱟ ᱥᱩᱨ ᱨᱮᱱ ᱠᱟᱹᱱᱟᱹᱧ᱾ ᱚᱸᱰᱮ ᱠᱷᱚᱱ 2 ᱠᱤᱞᱳᱢᱤᱴᱟᱨ ᱦᱚᱸ ᱤᱧᱟᱹᱜ ᱚᱲᱟᱜ ᱵᱟᱝ ᱦᱩᱭᱩᱜᱼᱟ᱾ ᱢᱮᱱᱠᱷᱟᱱ ᱚᱱᱟ ᱵᱟᱵᱚᱫ ᱛᱮ ᱤᱧ ᱠᱟᱛᱷᱟ ᱵᱟᱝ ᱥᱟᱱᱟᱭᱮᱫᱤᱧ ᱠᱟᱱᱟ ᱡᱮ ᱚᱱᱟᱨᱮ ᱪᱮᱫ ᱦᱩᱭ ᱞᱮᱱᱟ᱾ ᱢᱮᱱᱠᱷᱟᱱ ᱚᱱᱟᱨᱮ ᱥᱤᱵᱩ ᱥᱚᱨᱮᱱᱮ ᱵᱟᱹᱨᱤᱭᱮᱱᱟ᱾ ᱚᱱᱟ ᱨᱮ ᱩᱱᱤ ᱠᱚ ᱠᱮᱥ ᱟᱫᱮ ᱛᱟᱦᱮᱱᱟ, ᱢᱮᱱᱠᱷᱟᱱ ᱩᱱᱤᱭᱟᱜ ᱥᱟᱡᱟ ᱵᱟᱝ ᱦᱩᱭ ᱞᱮᱱᱟ᱾ ᱪᱮᱫᱟᱜ ᱥᱮ ᱚᱸᱰᱮ ᱦᱚᱸ ᱜᱟᱣᱟᱦ ᱵᱟᱠᱚ ᱩᱰᱩᱠ ᱞᱮᱱᱟ, ᱵᱟᱠᱚ ᱮᱢ ᱞᱮᱜᱼᱟ᱾ ᱢᱮᱱᱠᱷᱟᱱ ᱥᱟᱪᱪᱟ ᱜᱷᱚᱴᱱᱟ ᱜᱮ ᱛᱟᱦᱮᱸ ᱠᱟᱱᱟ, ᱡᱟᱦᱟᱸ ᱠᱚ ᱞᱟᱹᱭ ᱛᱟᱦᱮᱱᱟ 11ᱴᱤ ᱦᱚᱲ ᱠᱚ ᱜᱚᱡ ᱞᱮᱱᱟ, 11ᱴᱤ ᱠᱷᱚᱡ ᱦᱚᱸ ᱯᱟᱞᱮ ᱡᱟᱹᱥᱛᱤ ᱦᱚᱲ ᱠᱚ ᱜᱚᱡ ᱞᱮᱱᱟ, ᱜᱚᱡ ᱦᱚᱪᱚ ᱞᱮᱱᱟ ᱠᱚ ᱥᱤᱵᱩ ᱥᱚᱨᱮᱱ ᱛᱟᱠᱚ ᱴᱷᱮᱡ ᱟᱨ ᱟᱞᱮᱨᱮᱱ ᱡᱟᱦᱟᱸᱭ ᱦᱟᱯᱲᱟᱢ ᱠᱚ ᱛᱟᱠᱚ ᱴᱷᱮᱡ᱾ ᱟᱨ ᱪᱮᱫᱟᱜ ᱠᱚ ᱜᱚᱡ ᱦᱚᱪᱚ ᱞᱮᱱᱟ, ᱚᱱᱟ ᱫᱚ ᱵᱟᱰᱟᱭ ᱜᱮᱭᱟᱵᱚᱱ᱾ ᱢᱮᱱᱠᱷᱟᱱ ᱚᱱᱠᱟ ᱜᱮ ᱥᱩᱨᱭᱟ ᱦᱟᱸᱥᱫᱟ ᱦᱚᱸ ᱵᱷᱟᱹᱜᱤ ᱦᱚᱲ ᱜᱮ ᱛᱟᱦᱮᱸ ᱠᱟᱱᱟ, ᱢᱮᱱᱠᱷᱟᱱ ᱡᱩᱫᱤ ᱟᱢ ᱵᱟᱹᱲᱤᱡ ᱮᱢ ᱠᱟᱹᱢᱤᱭᱟ, ᱛᱚ ᱦᱩᱭ ᱫᱟᱲᱮᱭᱟᱜᱼᱟ ᱟᱢ ᱥᱟᱞᱟᱜ ᱞᱟᱹᱲᱦᱟᱹᱭ ᱛᱩᱞᱩᱡ ᱟᱢ ᱦᱚᱸᱢ ᱜᱚᱡ ᱫᱟᱲᱮᱭᱟᱜ ᱜᱮᱭᱟᱢ, ᱜᱩᱡᱩᱜ ᱜᱮᱭᱟᱢ᱾ ᱟᱨ ᱡᱟᱦᱟᱸᱭ ᱜᱮ ᱚᱱᱠᱟ ᱜᱮ ᱟᱵᱚᱨᱮᱱ ᱞᱟᱹᱲᱦᱟᱹᱭ ᱠᱚ ᱛᱟᱦᱮᱸ ᱠᱟᱱ ᱛᱟᱵᱚᱱᱟ ᱥᱮ ᱠᱨᱟᱱᱛᱤᱠᱟᱨᱤ ᱠᱚ ᱛᱟᱦᱮᱸ ᱠᱟᱱ ᱛᱟᱵᱚᱱᱟ, ᱡᱟᱦᱟᱸᱭ ᱜᱮ ᱟᱵᱚᱨᱮᱱ ᱵᱤᱨ ᱥᱟᱹᱯᱩᱛ ᱠᱚ ᱛᱟᱦᱮᱸ ᱠᱟᱱᱟ, ᱩᱱᱠᱩᱣᱟᱜ ᱛᱤ ᱛᱮᱫᱚ ᱟᱹᱰᱤ ᱜᱟᱱ ᱦᱚᱲ ᱠᱚ ᱜᱚᱡ ᱞᱮᱱ ᱜᱮᱭᱟ᱾ ᱪᱮᱫᱟᱜ ᱠᱚ ᱜᱚᱡ ᱞᱮᱱᱟ? ᱞᱟᱹᱲᱦᱟᱹᱭ ᱛᱩᱞᱩᱡ ᱠᱚ ᱜᱚᱡ ᱞᱮᱱᱟ᱾ ᱟᱨ ᱡᱩᱫᱤ ᱩᱱᱠᱩ ᱵᱟᱠᱚ ᱞᱟᱹᱲᱦᱟᱹᱭ ᱠᱚᱜ ᱛᱟᱵᱚᱱᱟ ᱥᱮ, ᱩᱱᱠᱩ ᱵᱟᱹᱲᱤᱡ ᱦᱚᱲ ᱡᱩᱫᱤ ᱵᱟᱠᱚ ᱜᱚᱡ ᱠᱮᱭᱟ ᱥᱮ, ᱛᱚ ᱯᱟᱞᱮ ᱩᱱᱠᱩᱣᱟᱜ ᱧᱩᱛᱩᱢ ᱟᱵᱚ ᱵᱟᱵᱚᱱ ᱧᱩᱢ ᱠᱮᱭᱟ ᱟᱨ ᱟᱵᱚ ᱫᱚ ᱯᱷᱩᱨᱜᱟᱹᱞ ᱵᱟᱵᱚᱱ ᱧᱟᱢ ᱠᱮᱭᱟ᱾ ᱟᱨ ᱥᱤᱵᱩ ᱥᱚᱨᱮᱱ ᱦᱚᱸ ᱡᱩᱫᱤ ᱵᱟᱭ ᱞᱟᱹᱲᱦᱟᱹᱭ ᱠᱚᱜᱼᱟ ᱥᱮ, ᱛᱚ ᱢᱟᱦᱟᱡᱚᱱ ᱵᱟᱠᱚ ᱵᱚᱛᱚᱨ ᱠᱚᱜᱼᱟ, ᱩᱱᱠᱩ ᱵᱟᱹᱲᱤᱡ ᱫᱤᱠᱩ ᱵᱟᱠᱚ ᱵᱚᱛᱚᱨ ᱠᱚᱜᱼᱟ, ᱟᱨ ᱟᱵᱚ ᱫᱚ ᱱᱤᱛ ᱦᱚᱸᱠᱚ ᱥᱟᱱᱛᱷᱟᱣ ᱵᱚᱱ ᱠᱮᱜᱮᱭᱟ᱾ ᱛᱚ ᱪᱮᱫ ᱚᱱᱟᱛᱮ ᱩᱱᱤᱢ ᱢᱮᱛᱟᱭᱟ ᱵᱟᱹᱲᱤᱡ ᱜᱩᱱᱰᱟᱭ ᱛᱟᱦᱮᱸ ᱠᱟᱱᱟ? ᱵᱟᱝᱟ, ᱵᱟᱭ ᱛᱟᱦᱮᱸ ᱠᱟᱱᱟ ᱜᱩᱱᱰᱟ᱾ ᱟᱨ ᱫᱚᱥᱟᱨ ᱠᱟᱛᱷᱟ, ᱡᱮ ᱟᱵᱮᱱ ᱱᱮᱛᱟ ᱵᱮᱱ ᱞᱮᱠᱷᱟᱜ ᱠᱟᱱᱟ, ᱢᱮᱱᱠᱷᱟᱱ ᱟᱵᱮᱱ ᱛᱤᱱᱟᱹᱜ ᱤᱢᱟᱱᱫᱟᱨ ᱢᱮᱱᱟᱜ ᱵᱮᱱᱟ, ᱛᱤᱱᱟᱹᱜ ᱵᱮᱥ ᱛᱮᱵᱮᱱ ᱠᱟᱹᱢᱤᱭᱮᱫᱼᱟ? ᱟᱵᱮᱱᱟᱜ ᱮᱨᱤᱭᱟ ᱨᱮ ᱛᱤᱱᱟᱹᱜ ᱵᱷᱨᱚᱥᱴᱟᱪᱟᱨ ᱵᱟᱹᱱᱩᱜᱼᱟ? ᱟᱵᱮᱱᱟᱜ ᱮᱨᱤᱭᱟ ᱨᱮ ᱯᱩᱨᱟᱹ ᱵᱷᱨᱚᱥᱴᱟᱪᱟᱨ ᱪᱟᱹᱞᱩᱜ ᱠᱟᱱᱟ᱾ ᱟᱨ ᱚᱱᱟ ᱮᱨᱤᱭᱟ ᱨᱮᱢᱟ ᱱᱤᱱᱟᱹᱜ ᱦᱚᱲ ᱠᱚ ᱞᱟᱛᱟᱨ ᱠᱚ ᱪᱟᱵᱟᱣ ᱠᱟᱱᱟ, ᱱᱤᱱᱟᱹᱜ ᱦᱚᱲ ᱚᱸᱰᱮ ᱵᱟᱹᱲᱤᱡ ᱦᱟᱞᱚᱛ ᱨᱮ ᱢᱮᱱᱟᱜ ᱠᱚᱣᱟ ᱡᱮ ᱩᱱᱠᱩ ᱧᱮᱞ ᱠᱟᱛᱮ ᱜᱮ ᱫᱟᱭᱟ ᱜᱮ ᱵᱩᱡᱷᱟᱹᱜ ᱛᱟᱦᱮᱱᱟ᱾ ᱢᱮᱱᱠᱷᱟᱱ ᱟᱵᱮᱱ ᱩᱠᱩᱨ ᱪᱮᱫ ᱵᱮᱱ ᱪᱤᱠᱟᱹᱭᱮᱫᱼᱟ? ᱟᱨ ᱚᱱᱟ ᱮᱨᱤᱭᱟ ᱨᱮ ᱤᱱᱟᱹᱜ ᱤᱱᱟᱹᱜ ᱠᱷᱟᱫᱟᱱ ᱠᱷᱩᱞᱟᱹᱣ ᱠᱟᱱᱟ, ᱟᱨ ᱤᱱᱟᱹᱜ 2 ᱱᱚᱢᱵᱚᱨ ᱠᱷᱟᱫᱟᱱ ᱦᱚᱸ ᱪᱟᱞᱟᱜ ᱠᱟᱱᱟ, ᱟᱨ ᱚᱸᱰᱮᱱ ᱠᱚ ᱦᱚᱲ ᱡᱟᱦᱟᱸ ᱚᱱᱟ ᱵᱟᱹᱲᱤᱡ ᱦᱚᱭ ᱥᱟᱦᱮᱫ ᱟᱫᱮᱨ ᱦᱩᱭᱩᱜ ᱠᱟᱱ ᱛᱟᱠᱚᱣᱟ, ᱟᱨ ᱩᱱᱠᱩ ᱚᱱᱟ ᱜᱟᱹᱰᱤ ᱡᱟᱦᱟᱸ ᱪᱟᱞᱟᱜ ᱠᱟᱱᱟ, ᱚᱱᱟᱛᱮ ᱞᱩᱯᱩᱫ ᱚᱴᱟᱝᱚᱜ ᱠᱟᱱᱟ, ᱟᱨ ᱡᱟᱦᱟᱸ ᱩᱱᱠᱩᱣᱟᱜ ᱡᱟᱦᱟᱸ ᱠᱚ ᱛᱟᱥᱮ ᱠᱟᱜ ᱠᱟᱱᱟ, ᱚᱱᱟ ᱠᱚᱦᱚᱸ ᱚᱸᱡᱽᱨᱟᱜ ᱠᱟᱱ ᱛᱟᱠᱚᱣᱟ, ᱠᱤᱪᱨᱤᱡ ᱠᱚᱦᱚᱸ, ᱟᱨ ᱥᱟᱶᱛᱮ ᱡᱟᱦᱟᱸ ᱧᱩ ᱫᱟᱜ ᱠᱚᱦᱚᱸ ᱚᱸᱡᱽᱨᱟᱜ ᱠᱟᱱ ᱛᱟᱠᱚᱣᱟ᱾ ᱚᱱᱟ ᱨᱮᱱᱟᱜ ᱡᱟᱦᱟᱱᱟᱜ ᱪᱤᱱᱛᱟᱹ ᱢᱮᱱᱟᱜ ᱛᱟᱵᱮᱱᱟ ᱟᱵᱮᱱᱟᱜ? ᱦᱚᱲ ᱡᱟᱦᱟᱸ ᱠᱚ ᱜᱩᱡᱩᱜ ᱠᱟᱱᱟ ᱠᱚ, ᱚᱱᱟ ᱵᱟᱹᱲᱤᱡ ᱦᱟᱣᱟ ᱥᱟᱦᱮᱫ ᱟᱫᱮᱨ ᱠᱟᱛᱮ, ᱚᱱᱟ ᱨᱮᱱᱟᱜ ᱪᱤᱱᱛᱟᱹ ᱢᱮᱱᱟᱜ ᱛᱟᱵᱮᱱᱟ? ᱛᱤᱱᱟᱹᱜ ᱴᱤ ᱚᱸᱰᱮ ᱞᱤᱜᱟᱞ ᱠᱷᱟᱫᱟᱱ ᱪᱟᱹᱞᱩᱜ ᱠᱟᱱᱟ, ᱚᱱᱟ ᱞᱟᱹᱭ ᱵᱮᱱ ᱚᱸᱰᱮ ᱟᱵᱮᱱ᱾ ᱟᱨ ᱟᱵᱮᱱ ᱛᱤᱱᱟᱹᱜ ᱤᱢᱟᱱᱫᱟᱨ ᱢᱮᱱᱟᱜ ᱵᱮᱱᱟ, ᱛᱤᱱᱟᱹᱜ ᱴᱷᱮᱡ ᱠᱷᱚᱱ ᱯᱚᱭᱥᱟ ᱵᱟᱵᱮᱱ ᱦᱟᱛᱟᱣᱮᱫᱼᱟ ᱟᱵᱮᱱ? ᱟᱵᱮᱱ ᱯᱩᱭᱥᱟᱹ ᱵᱮᱱ ᱦᱟᱛᱟᱣᱮᱫᱼᱟ, ᱥᱚᱵ ᱴᱷᱮᱡ ᱠᱷᱚᱱ ᱯᱩᱭᱥᱟᱹ ᱵᱮᱱ ᱦᱟᱛᱟᱣᱮᱫᱼᱟ᱾ ᱟᱨ ᱟᱵᱮᱱ ᱫᱩ ᱱᱚᱢᱵᱚᱨ ᱵᱮᱱ ᱠᱟᱹᱢᱤᱭᱮᱫᱼᱟ, ᱟᱹᱰᱤ ᱜᱟᱱ ᱟᱵᱮᱱ ᱵᱷᱨᱚᱥᱴᱟᱪᱟᱨ ᱵᱮᱱ ᱠᱟᱹᱢᱤᱭᱮᱫᱼᱟ᱾ ᱛᱤᱱᱟᱹᱜ ᱵᱮᱱ ᱵᱤᱠᱟᱥ ᱟᱠᱟᱫᱟ, ᱛᱤᱱᱟᱹᱜ ᱦᱚᱲ ᱚᱸᱰᱮ ᱵᱷᱟᱞᱟᱭ ᱵᱮᱱ ᱠᱟᱹᱢᱤ ᱟᱠᱟᱫ ᱠᱚᱣᱟ ᱚᱱᱟ ᱮᱨᱤᱭᱟ ᱨᱮᱱ? ᱟᱵᱮᱱ ᱱᱤᱛᱚᱜ ᱱᱚᱣᱟ ᱵᱮᱱ ᱢᱮᱱᱮᱫᱼᱟ, ᱥᱩᱨᱭᱟ ᱦᱟᱸᱥᱫᱟ ᱫᱚ ᱢᱤᱫᱴᱮᱱ ᱢᱟᱨᱰᱟᱨᱮ ᱛᱟᱦᱮᱸ ᱠᱟᱱᱟ, ᱦᱚᱲᱮ ᱜᱚᱡ ᱞᱮᱫ ᱠᱚᱣᱟ᱾ ᱱᱤᱛᱚᱜ ᱫᱷᱟᱹᱵᱤᱡ ᱠᱳᱨᱴ ᱱᱚᱣᱟ ᱵᱟᱠᱚ ᱥᱟᱵᱤᱛ ᱟᱠᱟᱫᱼᱟ᱾ ᱟᱵᱮᱱ ᱵᱮᱱ ᱢᱮᱱᱮᱫᱼᱟ ᱜᱚᱣᱟᱦ ᱵᱟᱝ ᱠᱷᱟᱹᱛᱤᱨ ᱛᱮ, ᱯᱟᱞᱮ ᱚᱱᱟ ᱵᱮᱥ ᱠᱚ ᱦᱩᱫᱤᱥ ᱠᱮᱫ ᱦᱚᱲ ᱢᱮᱱᱮᱫ ᱠᱚ ᱪᱮᱫ ᱜᱚᱣᱟᱦᱮᱢ ᱮᱢᱟ? ᱟᱨ ᱵᱟᱰᱟᱭ ᱜᱮᱭᱟ, ᱡᱟᱦᱟᱸᱭ ᱜᱮ ᱠᱨᱟᱱᱛᱤᱠᱟᱨᱤ ᱢᱮᱱᱟᱜ ᱠᱚᱣᱟ, ᱡᱟᱦᱟᱸᱭ ᱜᱮ ᱵᱤᱨ ᱥᱟᱹᱯᱩᱛ ᱠᱚ ᱦᱩᱭ ᱞᱮᱱ ᱛᱟᱵᱚᱱᱟ, ᱪᱟᱦᱮ ᱱᱚᱣᱟ ᱤᱱᱰᱤᱭᱟ ᱟᱡᱟᱫ ᱜᱷᱟᱹᱲᱤᱡ, ᱪᱟᱦᱮ ᱛᱟᱭᱚᱢ ᱛᱮᱦᱚᱸ, ᱩᱱᱠᱩᱣᱟᱜ ᱛᱤ ᱛᱮᱫᱚ ᱦᱚᱲ ᱠᱚ ᱜᱚᱡ ᱟᱠᱟᱱ ᱜᱮᱭᱟ᱾ ᱟᱨ ᱡᱩᱫᱤ ᱩᱱᱠᱩ ᱵᱟᱠᱚ ᱜᱚᱡ ᱠᱮᱠᱚ ᱥᱮ, ᱛᱚ ᱵᱚᱛᱚᱨ ᱦᱚᱸ ᱵᱟᱠᱚ ᱵᱚᱛᱚᱨ ᱠᱚᱜᱼᱟ᱾ ᱟᱵᱚ ᱡᱟᱦᱟᱸ ᱵᱚᱱ ᱱᱤᱛ ᱵᱚᱱ ᱠᱷᱚᱡᱽ ᱮᱱᱟ, ᱱᱤᱛ ᱟᱵᱚ ᱟᱨᱟᱢ ᱵᱚᱱ ᱧᱟᱢ ᱠᱮᱭᱟ, ᱚᱱᱟ ᱟᱨᱟᱢ ᱵᱟᱵᱚᱱ ᱧᱟᱢ ᱠᱮᱭᱟ᱾ ᱚᱱᱠᱟ ᱜᱮ ᱦᱩᱭ ᱫᱟᱲᱮᱭᱟᱜᱼᱟ ᱥᱩᱨᱭᱟ ᱦᱟᱸᱥᱫᱟ ᱦᱚᱸ, ᱚᱱᱠᱟ ᱜᱮ ᱦᱩᱭ ᱫᱟᱲᱮᱭᱟᱜᱼᱟ, ᱢᱤᱫ ᱵᱟᱨ ᱚᱱᱠᱟᱭ ᱵᱷᱩᱞ ᱟᱠᱟᱫ ᱜᱮᱭᱟ᱾ ᱟᱨ ᱵᱟᱝᱠᱷᱟᱱ ᱫᱚ ᱩᱱᱤ ᱫᱚ ᱟᱭᱟᱜ ᱚᱲᱟᱜ ᱫᱚ ᱚᱱᱠᱟ ᱫᱚ ᱥᱠᱩᱞ ᱫᱚ ᱵᱟᱭ ᱠᱷᱩᱞᱟᱹᱣ ᱠᱮᱭᱟ᱾ ᱟᱨ ᱩᱱᱟᱹᱜ ᱵᱮᱥ ᱵᱮᱥ ᱠᱟᱛᱷᱟ ᱫᱚ ᱩᱱᱤ ᱫᱚ ᱵᱟᱭ ᱢᱮᱱ ᱠᱮᱭᱟ᱾ ᱪᱮᱫ ᱡᱟᱹᱨᱩᱲ ᱛᱟᱦᱮᱸ ᱠᱟᱱ ᱛᱟᱭᱟ? ᱟᱨ ᱫᱚᱥᱟᱨ ᱠᱟᱛᱷᱟ, ᱡᱮ ᱨᱟᱡᱽᱱᱤᱛᱤ ᱨᱮ ᱩᱱᱤ ᱡᱚᱠᱷᱚᱱᱮ ᱦᱮᱡ ᱮᱱᱟ, ᱛᱚ ᱤᱞᱮᱠᱥᱚᱱ ᱠᱚᱢᱤᱥᱚᱱ ᱩᱱᱤ ᱪᱮᱫᱟᱜ ᱚᱨᱰᱟᱨ ᱠᱚ ᱮᱢᱟ ᱫᱮᱭᱟ? ᱪᱮᱫᱟᱜ ᱩᱱᱤ ᱠᱚ ᱪᱩᱱᱟᱹᱣ ᱠᱚ ᱞᱟᱹᱲᱦᱟᱹᱭ ᱦᱚᱪᱚ ᱟᱫᱮᱭᱟ? ᱟᱨ ᱠᱷᱟᱡ ᱵᱟᱠᱚ ᱞᱟᱹᱲᱦᱟᱹᱭ ᱦᱚᱪᱚ ᱠᱮᱭᱟ᱾ ᱟᱨᱦᱚᱸ ᱛᱮᱥᱟᱨ ᱠᱟᱛᱷᱟ, ᱡᱮ ᱟᱵᱮᱱ ᱡᱟᱦᱟᱸ ᱵᱮᱱ ᱢᱮᱱᱮᱫᱼᱟ ᱡᱮ ᱡᱟᱦᱟᱸᱭ ᱠᱨᱤᱢᱤᱱᱟᱞ ᱠᱟᱱᱟ ᱠᱚ ᱩᱱᱠᱩ ᱫᱚᱠᱚ ᱴᱷᱩ ᱜᱚᱡ ᱞᱮᱠᱚ ᱠᱷᱟᱡ ᱜᱮ ᱱᱚᱣᱟ ᱜᱮ ᱨᱩᱞ ᱦᱩᱭᱩᱜ ᱪᱟᱹᱭ, ᱥᱮ ᱱᱚᱝᱠᱟ ᱦᱩᱭ ᱞᱮᱱᱠᱷᱟᱱ ᱡᱟᱦᱟᱱ ᱫᱤᱠᱠᱟᱛ ᱵᱟᱹᱱᱩᱜᱼᱟ, ᱛᱚᱵᱮ ᱠᱷᱟᱱ ᱫᱚ ᱱᱚᱣᱟ ᱡᱷᱟᱲᱠᱷᱚᱸᱰ ᱨᱮ ᱟᱹᱰᱤᱜᱟᱱ ᱠᱨᱤᱢᱤᱱᱟᱞ ᱢᱮᱱᱟᱜ ᱠᱚᱣᱟ, ᱟᱹᱰᱤᱜᱟᱱ ᱚᱯᱨᱟᱫᱷᱤ ᱢᱮᱱᱟᱜ ᱠᱚᱣᱟ, ᱡᱟᱦᱟᱸᱭ ᱫᱚ ᱡᱮᱞ ᱨᱮ ᱢᱮᱱᱟᱜ ᱠᱚᱣᱟ, ᱡᱟᱦᱟᱸᱭ ᱫᱚ ᱟᱱᱥᱟᱨᱤ ᱠᱟᱱᱟ ᱠᱚ, ᱡᱟᱦᱟᱸᱭ ᱫᱚ ᱢᱤᱥᱨᱟ ᱠᱟᱱᱟ ᱠᱚ, ᱡᱟᱦᱟᱸᱭ ᱫᱚ ᱯᱟᱱᱰᱮ ᱠᱟᱱᱟ ᱠᱚ, ᱡᱟᱦᱟᱸᱭ ᱟᱨᱦᱚᱸ ᱮᱴᱟᱜ ᱮᱴᱟᱜ ᱡᱟᱹᱛ ᱠᱟᱱᱟ ᱠᱚ, ᱩᱱᱠᱩ ᱟᱵᱮᱱ ᱵᱮᱱ ᱴᱷᱩ ᱜᱚᱡ ᱦᱚᱪᱚ ᱫᱟᱲᱮᱭᱟᱠᱚᱣᱟ? ᱛᱤᱥ ᱜᱮ ᱵᱟᱝ ᱦᱩᱭᱩᱜᱼᱟ᱾ ᱫᱷᱟᱱᱵᱟᱫᱽ ᱨᱮ, ᱡᱟᱢᱥᱮᱫᱽᱯᱩᱨ ᱨᱮ, ᱟᱨᱦᱚᱸ ᱡᱟᱦᱟᱸ ᱞᱟᱹᱴᱩ ᱞᱟᱹᱴᱩ ᱥᱚᱦᱚᱨ ᱢᱮᱱᱟᱜᱼᱟ, ᱚᱸᱰᱮ ᱟᱹᱰᱤᱜᱟᱱ ᱠᱩᱠᱷᱭᱟᱛ ᱚᱯᱨᱟᱫᱷᱤ ᱢᱮᱱᱟᱜ ᱠᱚᱣᱟ, ᱡᱟᱦᱟᱸᱭ ᱫᱚ ᱥᱟᱹᱨᱤᱭᱟᱜ ᱜᱮ ᱩᱱᱠᱩ ᱠᱩᱠᱷᱭᱟᱛ ᱠᱚ ᱠᱟᱹᱢᱤᱭᱮᱫᱼᱟ, ᱡᱟᱦᱟᱸ ᱫᱚ ᱵᱟᱹᱲᱤᱡ ᱠᱚ ᱠᱟᱹᱢᱤᱭᱮᱫᱼᱟ, ᱦᱚᱲ ᱠᱚ ᱜᱚᱡᱮᱫ ᱠᱚᱣᱟ᱾ ᱢᱮᱱᱠᱷᱟᱱ ᱩᱱᱠᱩ ᱜᱚᱡ ᱦᱚᱪᱚ ᱨᱮᱱᱟᱜ ᱟᱵᱮᱱ ᱴᱷᱮᱱ ᱫᱚᱢ ᱢᱮᱱᱟᱜᱼᱟ? ᱥᱮ ᱡᱟᱦᱟᱸᱭ ᱡᱮᱞ ᱨᱮ ᱢᱮᱱᱟᱜ ᱠᱚᱣᱟ ᱩᱱᱠᱩ ᱩᱰᱩᱠ ᱠᱟᱛᱮ ᱮᱱᱠᱟᱣᱩᱱᱴᱟᱨ ᱦᱚᱪᱚ ᱨᱮᱱᱟᱜ ᱟᱵᱮᱱ ᱴᱷᱮᱱ ᱫᱚᱢ ᱢᱮᱱᱟᱜᱼᱟ? ᱪᱮᱫ ᱦᱚᱸ ᱟᱵᱮᱱ ᱴᱷᱮᱱ ᱫᱚᱢ ᱵᱟᱹᱱᱩᱜᱼᱟ᱾ ᱟᱵᱮᱱ ᱡᱟᱦᱟᱸ ᱵᱮᱱ ᱠᱟᱛᱷᱟᱭᱮᱫᱼᱟ, ᱛᱚ ᱚᱱᱟ ᱤᱭᱟᱹᱛᱮ ᱟᱵᱮᱱ ᱵᱟᱹᱜᱤ ᱵᱮᱱ᱾ ᱡᱩᱫᱤ ᱟᱵᱮᱱ ᱱᱮᱛᱟᱜᱤᱨᱤ ᱥᱟᱱᱟᱭᱮᱫ ᱵᱮᱱᱟ, ᱛᱚ ᱱᱮᱛᱟᱜᱤᱨᱤ ᱵᱮᱱ᱾ ᱢᱮᱱᱠᱷᱟᱱ ᱠᱳᱨᱴ ᱪᱮᱫ ᱮ ᱪᱮᱠᱟᱭᱟ ᱵᱟᱭ ᱪᱮᱠᱟᱭᱟ, ᱪᱮᱫ ᱯᱷᱟᱭᱥᱟᱞᱟ ᱦᱩᱭᱩᱜᱼᱟ ᱵᱟᱭ ᱯᱷᱟᱭᱥᱟᱞᱟ ᱦᱩᱭᱩᱜᱼᱟ, ᱚᱱᱟ ᱫᱚ ᱟᱵᱮᱱ ᱫᱚ ᱟᱞᱚᱵᱮᱱ ᱧᱮᱞᱟ᱾ ᱟᱵᱮᱱ ᱡᱟᱦᱟᱸᱭ ᱛᱟᱭᱚᱢ ᱨᱮ ᱱᱤᱛ ᱵᱮᱱ ᱟᱹᱪᱩᱨᱚᱜ ᱠᱟᱱᱟ ᱥᱮ, ᱵᱤᱨ ᱥᱤᱵᱩ ᱥᱚᱨᱮᱱ ᱡᱟᱦᱟᱸᱭ ᱵᱚᱱ ᱢᱮᱛᱟᱭ ᱠᱟᱱᱟ ᱥᱮ, ᱩᱱᱤ ᱴᱷᱮᱱ ᱟᱹᱰᱤᱜᱟᱱ ᱠᱮᱥ ᱛᱟᱦᱮᱸ ᱠᱟᱱᱟ, ᱡᱟᱦᱟᱸ ᱫᱚ ᱥᱟᱥᱤᱱᱟᱛᱷ ᱡᱷᱟ ᱦᱚᱛᱛᱟᱠᱟᱱᱰ᱾ ᱥᱟᱥᱤᱱᱟᱛᱷ ᱡᱷᱟ ᱦᱚᱸ ᱩᱱᱤ ᱜᱮ ᱜᱚᱡ ᱦᱚᱪᱚ ᱞᱮᱫᱮᱭᱟ, ᱚᱱᱟ ᱞᱟᱹᱜᱤᱫ ᱛᱮ ᱛᱤᱦᱟᱲ ᱡᱮᱞ ᱨᱮ ᱛᱟᱦᱮᱸ ᱞᱮᱱᱟ᱾ ᱱᱚᱣᱟ ᱟᱵᱮᱱ ᱵᱮᱱ ᱵᱟᱲᱟᱭᱟ? ᱟᱨ ᱡᱩᱫᱤ ᱵᱟᱵᱮᱱ ᱵᱟᱲᱟᱭᱟ ᱟᱨ ᱛᱚᱵᱮ ᱫᱚ ᱟᱵᱮᱱ ᱫᱚ ᱪᱮᱫ ᱦᱚᱸ ᱦᱟᱛᱟᱝ ᱨᱮ ᱵᱟᱹᱱᱩᱜ ᱛᱟᱵᱮᱱᱟ᱾ ᱟᱨ ᱡᱩᱫᱤ ᱵᱟᱰᱟᱭ ᱠᱟᱛᱮ ᱦᱚᱸ ᱡᱩᱫᱤ ᱟᱵᱮᱱ ᱵᱮᱱ ᱩᱞᱴᱟᱹ ᱯᱩᱞᱴᱟᱹ ᱵᱮᱱ ᱠᱟᱛᱷᱟᱭᱮᱫᱟ, ᱛᱚ ᱟᱵᱮᱱ ᱫᱚ ᱵᱷᱟᱹᱜᱤ ᱦᱚᱲ ᱫᱚ ᱵᱟᱝ ᱠᱟᱱᱟ ᱵᱮᱱ᱾ ᱥᱟᱥᱤᱱᱟᱛᱷ ᱡᱷᱟ ᱦᱚᱛᱛᱟᱠᱟᱱᱰ ᱨᱮ ᱩᱱᱤ ᱛᱤᱦᱟᱲ ᱡᱮᱞ ᱨᱮ ᱩᱱᱟᱹᱜ ᱫᱤᱱᱮ ᱛᱟᱦᱮᱸ ᱞᱮᱱᱟ, ᱢᱟᱱᱮ ᱥᱟᱥᱤᱱᱟᱛᱷ ᱡᱷᱟ ᱥᱤᱵᱩ ᱥᱚᱨᱮᱱᱮ ᱜᱚᱡ ᱦᱚᱪᱚ ᱞᱮᱫᱮᱭᱟ᱾ ᱛᱚ ᱩᱱᱤ ᱫᱚ ᱟᱵᱮᱱ ᱫᱚ ᱜᱩᱱᱰᱟ ᱪᱮᱫᱟᱜ ᱵᱟᱵᱮᱱ ᱢᱮᱛᱟᱭ ᱠᱟᱱᱟ? ᱵᱟᱹᱲᱤᱡ ᱦᱚᱲ ᱪᱮᱫᱟᱜ ᱵᱟᱵᱮᱱ ᱢᱮᱛᱟᱭ ᱠᱟᱱᱟ? ᱟᱨᱦᱚᱸ ᱟᱹᱰᱤ ᱜᱟᱱ ᱜᱷᱚᱴᱚᱱᱟ ᱦᱩᱭ ᱠᱟᱱᱟ, ᱡᱟᱦᱟᱸ ᱫᱚ ᱥᱟᱪᱪᱟᱭ ᱨᱮ ᱦᱩᱭ ᱞᱮᱱᱟ, ᱥᱟᱪᱪᱟᱭ ᱨᱮ, ᱥᱟᱪᱪᱟᱭ ᱨᱮ ᱥᱤᱵᱩ ᱥᱚᱨᱮᱱᱮ ᱜᱚᱡ ᱦᱚᱪᱚ ᱞᱮᱫ ᱠᱚᱣᱟ᱾ ᱢᱮᱱᱠᱷᱟᱱ ᱪᱮᱫ ᱠᱷᱟᱹᱛᱤᱨ ᱮ ᱜᱚᱡ ᱦᱚᱪᱚ ᱞᱮᱫ ᱠᱚᱣᱟ, ᱚᱱᱟ ᱦᱚᱸᱛᱚ ᱯᱟᱸᱡᱟ ᱦᱩᱭᱩᱜᱼᱟ᱾ ᱢᱮᱱᱠᱷᱟᱱ ᱟᱵᱮᱱ ᱱᱤᱛᱚᱜ ᱱᱚᱝᱠᱟᱱ ᱠᱟᱛᱷᱟ ᱵᱮᱱ ᱢᱮᱱᱮᱫᱼᱟ, ᱡᱟᱦᱟᱸ ᱫᱚ ᱵᱮᱥ ᱫᱚ ᱵᱟᱝ ᱵᱩᱡᱷᱟᱹᱜ ᱠᱟᱱᱟ, ᱫᱤᱥᱚᱢ ᱦᱚᱲ ᱵᱮᱥ ᱵᱟᱠᱚ ᱵᱩᱡᱷᱟᱹᱣᱮᱫᱼᱟ᱾ ᱴᱷᱤᱠ ᱜᱮᱭᱟ, ᱤᱧ ᱢᱮᱱᱮᱫᱼᱟ ᱩᱱᱤ ᱠᱨᱤᱢᱤᱱᱟᱞ ᱮ ᱛᱟᱦᱮᱸ ᱠᱟᱱᱟ, ᱚᱯᱨᱟᱫᱷᱤ ᱛᱟᱦᱮᱸ ᱠᱟᱱᱟ, ᱛᱚᱵᱮ ᱪᱮᱫ ᱚᱱᱠᱟ ᱴᱷᱩ ᱜᱚᱡ ᱩᱱᱤ ᱞᱟᱹᱠᱛᱤ ᱛᱟᱦᱮᱸ ᱠᱟᱱᱟ? ᱚᱱᱟ ᱨᱮᱱᱟᱜ ᱪᱮᱫ ᱵᱤᱪᱟᱹᱨ ᱵᱟᱝ ᱦᱩᱭ ᱠᱚᱜᱼᱟ? ᱚᱱᱟ ᱠᱳᱨᱴ ᱫᱚ ᱵᱟᱹᱱᱩᱜᱼᱟ ᱥᱮ ᱪᱮᱫ? ᱵᱷᱟᱨᱚᱛ ᱫᱤᱥᱚᱢ ᱨᱮ ᱱᱭᱟᱭᱯᱟᱞᱤᱠᱟ, ᱠᱟᱨᱭᱚᱯᱟᱞᱤᱠᱟ ᱢᱮᱱᱟᱜᱼᱟ ᱥᱮ ᱵᱟᱝ? ᱠᱟᱨᱭᱚᱯᱟᱞᱤᱠᱟᱣᱟᱜ ᱡᱩᱫᱟᱹ ᱠᱟᱢ ᱠᱟᱱᱟ, ᱵᱤᱫᱷᱟᱭᱤᱠᱟᱣᱟᱜ ᱡᱩᱫᱟᱹ ᱠᱟᱢ ᱠᱟᱱᱟ, ᱱᱭᱟᱭᱯᱟᱞᱤᱠᱟᱣᱟᱜ ᱡᱩᱫᱟᱹ ᱠᱟᱢ ᱠᱟᱱᱟ᱾ ᱪᱮᱫ ᱵᱤᱫᱷᱟᱭᱤᱠᱟ ᱜᱮ ᱱᱭᱟᱭᱯᱟᱞᱤᱠᱟ ᱠᱚ ᱠᱟᱹᱢᱤᱭᱟ? ᱠᱟᱨᱭᱚᱯᱟᱞᱤᱠᱟ ᱜᱮ ᱱᱭᱟᱭᱯᱟᱞᱤᱠᱟ ᱠᱚ ᱠᱟᱹᱢᱤᱭᱟ? ᱱᱚᱰᱮ ᱵᱤᱱ ᱚᱱᱟ ᱨᱮᱱᱟᱜ ᱵᱤᱪᱟᱹᱨ ᱯᱷᱟᱸᱰᱟᱣ ᱛᱮ ᱱᱚᱰᱮ ᱡᱟᱦᱟᱸᱭ ᱥᱟᱡᱟᱭ ᱧᱟᱢᱟ ᱥᱮ ᱪᱮᱫ? ᱱᱚᱣᱟ ᱜᱮ ᱱᱚᱰᱮ ᱤᱱᱰᱤᱭᱟ ᱨᱮᱱᱟᱜ ᱠᱟᱹᱱᱩᱱ ᱠᱟᱱᱟ ᱥᱮ ᱪᱮᱫ, ᱡᱮ ᱡᱟᱦᱟᱸᱭ ᱴᱷᱩ ᱜᱚᱡᱮ ᱢᱮ? ᱦᱮᱸ, ᱚᱱᱟ ᱢᱟᱧ ᱢᱮᱱᱮᱫ ᱜᱮ, ᱡᱩᱫᱤ ᱢᱩᱰᱵᱷᱮᱲ ᱥᱚᱢᱚᱭ ᱡᱩᱫᱤ ᱩᱱᱤ ᱜᱚᱡ ᱠᱚᱜᱼᱟᱭ, ᱟᱨ ᱟᱡ ᱥᱮᱫ ᱦᱚᱸ ᱠᱷᱚᱡ ᱦᱚᱸ ᱡᱩᱫᱤ ᱚᱱᱛᱮ ᱠᱷᱚᱡ ᱜᱩᱞᱤ ᱪᱟᱞᱟᱣ ᱠᱮᱭᱟ, ᱟᱨ ᱚᱱᱠᱟ ᱨᱮ ᱡᱩᱫᱤ ᱱᱩᱭ ᱜᱚᱡ ᱠᱚᱜᱼᱟᱭ, ᱛᱚ ᱚᱱᱟ ᱫᱚ ᱡᱩᱫᱟᱹ ᱠᱟᱛᱷᱟ ᱠᱟᱱᱟ᱾ ᱢᱮᱱᱠᱷᱟᱱ ᱩᱱᱤ ᱡᱩᱫᱤᱢ ᱥᱟᱵ ᱠᱮᱫᱮᱭᱟ, ᱥᱟᱵ ᱠᱟᱛᱮ ᱡᱩᱫᱤ ᱩᱱᱤ ᱟᱢᱮᱢ ᱚᱸᱰᱮᱢ ᱤᱫᱤᱭᱮᱫᱮ ᱠᱟᱱᱟ ᱟᱨ ᱚᱸᱰᱮᱢ ᱴᱷᱩ ᱜᱚᱡ ᱠᱮᱫᱮᱭᱟ 12 ᱵᱟᱡᱮ ᱟᱹᱭᱩᱵ, ᱛᱚ ᱱᱚᱣᱟ ᱫᱚ ᱚᱠᱟ ᱞᱮᱠᱟᱱ ᱠᱟᱛᱷᱟ ᱠᱟᱱᱟ? ᱚᱱᱠᱟ ᱫᱚ ᱵᱟᱝ ᱦᱩᱭᱩᱜ ᱪᱮ, ᱡᱟᱦᱟᱸ ᱛᱤᱱᱟᱹᱜ ᱢᱟᱨᱟᱝ ᱠᱨᱤᱢᱤᱱᱟᱞ ᱠᱟᱱᱟᱭ, ᱢᱮᱱᱠᱷᱟᱱ ᱚᱱᱠᱟ ᱫᱚ ᱵᱟᱝ ᱦᱩᱭᱩᱜ ᱪᱮ, ᱩᱱᱤ ᱪᱮᱛᱟᱱ ᱨᱮ ᱢᱩᱠᱫᱢᱟ ᱪᱟᱞᱟᱜ ᱪᱮ᱾ ᱟᱨ ᱡᱩᱫᱤ ᱦᱮᱸ, ᱟᱢᱮᱢ ᱢᱮᱱᱟ ᱡᱮ ᱩᱱᱤ ᱡᱮᱞ ᱠᱷᱚᱱ ᱮ ᱪᱷᱟᱰᱟᱜᱼᱟ, ᱛᱚ ᱚᱱᱟ ᱫᱚ ᱟᱯᱮᱭᱟᱜ ᱠᱚᱢᱡᱳᱨᱤ ᱠᱟᱱᱟ, ᱟᱯᱮ ᱱᱮᱛᱟᱣᱟᱜ ᱠᱚᱢᱡᱳᱨᱤ ᱠᱟᱱᱟ, ᱥᱚᱨᱠᱟᱨᱟᱜ ᱠᱚᱢᱡᱳᱨᱤ ᱠᱟᱱᱟ, ᱯᱩᱞᱤᱥᱟᱜ ᱠᱚᱢᱡᱳᱨᱤ ᱠᱟᱱᱟ ᱡᱮ ᱟᱯᱮ ᱥᱟᱵ ᱠᱟᱛᱮ ᱦᱚᱸ ᱩᱱᱠᱩ ᱯᱮ ᱪᱷᱟᱰᱟᱣ ᱦᱚᱪᱚᱭᱮᱫ ᱠᱚᱣᱟ, ᱡᱮᱞ ᱠᱷᱚᱱ ᱪᱷᱟᱰᱟᱜ ᱠᱟᱱᱟ ᱠᱚ᱾ ᱟᱯᱮ ᱜᱮ ᱜᱷᱩᱥᱠᱷᱳᱨ ᱠᱟᱱᱟ ᱯᱮ, ᱟᱯᱮ ᱜᱮ ᱯᱩᱭᱥᱟᱹ ᱯᱮ ᱡᱚᱢᱮᱜᱼᱟ᱾ ᱟᱨ ᱡᱩᱫᱤ ᱟᱵᱮᱱ ᱱᱚᱣᱟ ᱵᱮᱱ ᱢᱮᱱᱮᱫᱼᱟ ᱡᱮ ᱩᱱᱤ ᱵᱟᱹᱲᱤᱡ ᱦᱚᱲᱮ ᱛᱟᱦᱮᱸ ᱠᱟᱱᱟ, ᱛᱚ ᱟᱵᱮᱱ ᱛᱤᱱᱟᱹᱜ ᱥᱤᱫᱷᱟᱹ ᱦᱚᱲ ᱠᱟᱱᱟ ᱵᱮᱱ, ᱛᱤᱱᱟᱹᱜ ᱥᱤᱫᱷᱟᱹ ᱦᱚᱲ ᱠᱟᱱᱟ ᱵᱮᱱ? ᱚᱱᱟ ᱠᱚᱨᱮ ᱡᱟᱦᱟᱸ ᱛᱤᱱᱟᱹᱜ ᱜᱮ ᱯᱟᱛᱷᱟᱨ ᱠᱷᱟᱫᱟᱱ ᱢᱮᱱᱟᱜᱼᱟ, ᱚᱱᱟ ᱠᱚᱨᱮᱱᱟᱜ ᱡᱟᱸᱪ ᱦᱩᱭᱩᱜ ᱪᱟᱹᱭ ᱡᱮ ᱛᱤᱱᱟᱹᱜ ᱫᱚ ᱞᱤᱜᱟᱞ ᱪᱟᱹᱞᱩᱜ ᱠᱟᱱᱟ, ᱟᱨ ᱛᱤᱱᱟᱹᱜ ᱚᱠᱚᱭ ᱚᱠᱚᱭ ᱚᱸᱰᱮ ᱠᱷᱚᱡ ᱯᱩᱭᱥᱟᱹ ᱠᱚ ᱧᱟᱢᱮᱫᱼᱟ, ᱚᱠᱚᱭ ᱚᱠᱚᱭ ᱠᱚ ᱡᱚᱢᱮᱫᱼᱟ ᱯᱩᱭᱥᱟᱹ, ᱚᱱᱟ ᱦᱚᱸ ᱡᱟᱸᱪ ᱦᱩᱭᱩᱜ ᱪᱟᱹᱭ᱾ ᱟᱨ ᱛᱤᱱᱟᱹᱜ ᱠᱚ ᱚᱸᱰᱮ ᱠᱚ ᱯᱟᱛᱷᱟᱨ ᱠᱷᱟᱫᱟᱱ ᱠᱚ ᱪᱟᱞᱟᱣᱮᱫᱼᱟ ᱥᱮ ᱡᱟᱦᱟᱸ ᱜᱮᱠᱚ ᱪᱟᱞᱟᱣᱮᱫᱼᱟ, ᱩᱱᱠᱩ ᱛᱤᱱᱟᱹᱜ CSR fund ᱛᱮ ᱚᱸᱰᱮ ᱠᱚ ᱠᱟᱹᱢᱤᱭᱮᱫᱼᱟ, ᱛᱤᱱᱟᱹᱜ ᱥᱠᱩᱞ ᱠᱚᱞᱮᱡᱽ ᱠᱚ ᱠᱷᱩᱞᱟᱹᱣ ᱟᱠᱟᱫ ᱠᱚ, ᱛᱤᱱᱟᱹᱜ ᱚᱸᱰᱮ ᱥᱟᱯᱷᱟ ᱠᱚ ᱫᱚᱦᱚᱭᱮᱫᱼᱟ ᱠᱚ ᱦᱚᱭ ᱦᱤᱸᱥᱤᱫ ᱠᱚ᱾ ᱡᱩᱫᱤ ᱚᱸᱰᱮ ᱯᱷᱮᱠᱴᱨᱤ ᱡᱟᱦᱟᱸᱭ ᱠᱚ ᱠᱷᱩᱞᱟᱹᱣ ᱠᱟᱜᱼᱟ ᱥᱮ ᱠᱷᱟᱫᱟᱱ ᱠᱚ ᱠᱷᱩᱞᱟᱹᱣ ᱠᱟᱜᱼᱟ, ᱛᱚ ᱩᱱᱠᱩᱣᱟᱜ ᱡᱤᱢᱢᱮᱫᱟᱨᱤ ᱠᱟᱱᱟ ᱡᱮ ᱚᱱᱟ ᱟᱥᱯᱟᱥ ᱨᱮ ᱦᱚᱲ ᱥᱮᱵᱟ ᱨᱮᱱᱟᱜ᱾ ᱢᱮᱱᱠᱷᱟᱱ ᱚᱱᱠᱟ ᱠᱚ ᱠᱟᱹᱢᱤᱭᱮᱫᱼᱟ? ᱵᱟᱠᱚ ᱠᱟᱹᱢᱤᱭᱮᱫᱼᱟ᱾ ᱢᱮᱱᱠᱷᱟᱱ ᱩᱠᱩᱨ ᱚᱱᱟ ᱧᱮᱞ ᱨᱮᱱᱟᱜ ᱢᱮᱫ ᱞᱩᱛᱩᱨ ᱢᱮᱱᱟᱜ ᱛᱟᱵᱮᱱᱟ ᱟᱵᱮᱱᱟᱜ? ᱵᱟᱹᱱᱩᱜ ᱛᱟᱵᱮᱱᱟ᱾ ᱠᱷᱟᱹᱞᱤ ᱟᱵᱮᱱ ᱫᱚᱵᱮᱱ ᱱᱮᱛᱟᱜᱤᱨᱤ ᱠᱟᱱᱟ, ᱦᱚᱲ ᱵᱚᱠᱟ ᱵᱮᱱ ᱵᱮᱱᱟᱣᱮᱫ ᱠᱚᱣᱟ᱾ ᱩᱱᱟᱹᱜ ᱫᱤᱱ ᱠᱷᱚᱱ ᱵᱚᱠᱟ ᱵᱮᱱᱟᱣ ᱠᱟᱛᱮ ᱜᱮᱵᱮᱱ ᱡᱤᱛᱟᱹᱜ ᱠᱟᱱᱟ᱾ ᱛᱚ ᱤᱧ ᱫᱚ ᱤᱱᱟᱹᱜ ᱜᱤᱧ ᱢᱮᱱᱟ ᱱᱤᱭᱟᱹ ᱵᱷᱤᱰᱤᱭᱳ ᱨᱮᱫᱚ, ᱟᱭᱢᱟᱧ ᱢᱮᱱ ᱠᱮᱜᱼᱟ᱾ ᱛᱚ ᱟᱵᱮᱱ ᱥᱩᱫᱷᱟᱹᱨᱚᱜ ᱵᱮᱱ, ᱯᱩᱨᱟᱹᱯᱩᱨᱤ ᱥᱩᱫᱷᱟᱹᱨᱚᱜ ᱵᱮᱱ, ᱟᱵᱮᱱᱟᱜ ᱠᱟᱹᱢᱤ ᱢᱚᱡᱽ ᱛᱮ ᱧᱮᱞ ᱵᱮᱱ᱾ ᱱᱮᱭᱟᱞᱚᱭᱟᱜ ᱠᱟᱹᱢᱤ ᱫᱚ ᱟᱵᱮᱱ ᱫᱚ ᱵᱟᱝ ᱧᱮᱞ ᱦᱩᱭᱩᱜ ᱛᱟᱵᱮᱱᱟ, ᱥᱮ ᱦᱟᱱᱟ ᱱᱚᱣᱟ ᱠᱟᱹᱢᱤ ᱫᱚ ᱟᱵᱮᱱ ᱫᱚ ᱵᱟᱝ ᱧᱮᱞ ᱦᱩᱭᱩᱜ ᱛᱟᱵᱮᱱᱟ᱾ ᱟᱵᱮᱱ ᱟᱵᱮᱱᱟᱜ ᱠᱟᱹᱢᱤ ᱢᱚᱡᱽ ᱛᱮ ᱠᱟᱹᱢᱤ ᱵᱮᱱ᱾ ᱟᱨ ᱡᱟᱦᱟᱸᱭ JMM ᱨᱮᱱ ᱦᱚᱸ ᱡᱩᱫᱤ ᱟᱯᱮ ᱯᱮ ᱧᱮᱞᱮᱜᱼᱟ, ᱛᱚ ᱯᱟᱨᱴᱤ ᱫᱚ ᱟᱞᱚᱯᱮ ᱧᱮᱞᱟ᱾ ᱱᱤᱛ ᱫᱚ ᱟᱵᱚᱣᱟᱜ ᱪᱮᱫ ᱞᱮᱠᱟ ᱠᱟᱛᱮ ᱵᱷᱟᱹᱞᱟᱹᱭ ᱦᱩᱭᱩᱜᱼᱟ ᱟᱵᱚ ᱟᱹᱫᱤᱵᱟᱹᱥᱤᱭᱟᱜ ᱥᱮ ᱨᱮᱸᱜᱮᱡ ᱦᱚᱲᱟᱜ, ᱚᱱᱟ ᱧᱮᱞ ᱯᱮ᱾ ᱡᱩᱫᱤ ᱯᱟᱨᱴᱤ ᱯᱮ ᱧᱮᱞᱟ, ᱛᱚ ᱩᱱᱠᱤᱱ ᱴᱷᱮᱡ ᱜᱮ ᱟᱵᱮᱱ ᱫᱚ ᱡᱮᱢᱴᱷᱮ ᱠᱚᱜ ᱯᱮ, ᱩᱱᱠᱤᱱᱟᱜ ᱛᱟᱭᱚᱢ ᱨᱮᱜᱮ ᱟᱹᱪᱩᱨ ᱵᱟᱲᱟᱭ ᱯᱮ᱾ ᱟᱹᱠᱤᱱ ᱫᱚᱠᱤᱱ ᱡᱚᱢᱟ ᱡᱤᱞ ᱡᱤᱞ, ᱟᱨ ᱟᱯᱮ ᱫᱚ ᱚᱱᱟ ᱡᱟᱝ ᱠᱚᱠᱤᱱ ᱦᱟᱹᱢᱵᱩᱲ ᱦᱚᱪᱚ ᱢᱮᱭᱟ, ᱚᱱᱟ ᱦᱟᱹᱢᱵᱩᱲ ᱨᱮᱜᱮ ᱛᱟᱦᱮᱱ ᱯᱮ ᱟᱯᱮ ᱫᱚ᱾ ᱵᱟᱯᱮ ᱵᱩᱡᱷᱟᱹᱣᱮᱜᱼᱟ ᱦᱮᱢᱞᱟᱞ ᱟᱨ ᱵᱤᱡᱚᱭ ᱦᱟᱸᱥᱫᱟ ᱡᱮ ᱪᱮᱫ ᱞᱮᱠᱟ ᱡᱤᱞ ᱡᱤᱞ ᱯᱩᱨᱟᱹ ᱠᱤᱱ ᱦᱟᱹᱢᱵᱩᱲᱮᱜᱼᱟ, ᱟᱨ ᱟᱵᱚ ᱫᱚ ᱚᱱᱟ ᱡᱟᱝ ᱛᱮᱫ ᱠᱤᱱ ᱮᱢᱟᱵᱚᱱ ᱠᱟᱱᱟ᱾ ᱟᱨ ᱡᱚᱛᱚ ᱦᱚᱲ ᱜᱮ ᱡᱟᱝ ᱛᱮᱫ ᱠᱚ ᱮᱢᱟᱵᱚᱱ ᱠᱟᱱᱟ, ᱡᱟᱦᱟᱸ ᱛᱤᱱᱟᱹᱜ ᱡᱟᱱᱛᱟ ᱢᱮᱱᱟᱜ ᱠᱚᱣᱟ, ᱥᱟᱶᱛᱮ ᱠᱟᱨᱤᱠᱚᱨᱛᱟ ᱢᱟ ᱦᱮᱸ ᱜᱮ᱾ ᱛᱚ ᱚᱱᱟ ᱤᱭᱟᱹᱛᱮ ᱟᱯᱮ ᱦᱩᱫᱤᱥ ᱛᱟᱵᱚᱱ ᱯᱮ᱾ ᱟᱨ ᱱᱩᱠᱩ ᱱᱮᱛᱟ ᱡᱟᱦᱟᱸᱭ ᱢᱮᱱᱟᱜ ᱠᱚᱣᱟ ᱥᱮ, ᱱᱩᱠᱩ ᱱᱮᱛᱟ ᱠᱷᱟᱹᱛᱤᱨ ᱛᱮᱜᱮ ᱟᱨ ᱱᱩᱠᱩ ᱯᱩᱞᱤᱥ ᱠᱷᱟᱹᱛᱤᱨ ᱛᱮᱜᱮ ᱦᱚᱲ ᱦᱟᱛᱤᱭᱟᱨ ᱠᱚ ᱨᱟᱠᱟᱵᱮᱜᱼᱟ᱾ ᱪᱮᱫ ᱚᱱᱟ ᱫᱚ ᱫᱳᱥ ᱠᱟᱱᱟ? ᱩᱱᱠᱩ ᱡᱩᱫᱤ ᱱᱮᱛᱟ ᱡᱩᱫᱤ ᱟᱯᱮ ᱥᱤᱫᱷᱟᱹ ᱯᱮ ᱛᱟᱦᱮᱱᱟ ᱥᱮ, ᱟᱨ ᱡᱩᱫᱤ ᱯᱩᱞᱤᱥ ᱡᱩᱫᱤ ᱥᱤᱫᱷᱟᱹ ᱯᱮ ᱛᱟᱦᱮᱱᱟ ᱥᱮ, ᱯᱩᱞᱤᱥ ᱡᱩᱫᱤ ᱟᱠᱚᱣᱟᱜ ᱯᱷᱟᱨᱡᱽ ᱡᱩᱫᱤ ᱠᱚ ᱱᱤᱵᱷᱟᱣᱟ ᱥᱮ, ᱯᱩᱞᱤᱥᱟᱜ ᱠᱟᱹᱢᱤ ᱠᱟᱱᱟ लोगों की रक्षा करना। अगर पुलिस यदि लोगों की रक्षा करेगी, अगर किसी के साथ धोखाधड़ी नहीं करेगी, तो लोग हथियार नहीं उठाएगा। ᱱᱮᱛᱟ ᱡᱩᱫᱤ ᱦᱚᱲᱟᱜ ᱥᱮᱵᱟ ᱨᱮᱠᱚ ᱛᱟᱦᱮᱱᱟ, ᱡᱩᱫᱤ ᱥᱠᱩᱞ, ᱠᱚᱞᱮᱡᱽ, ᱯᱩᱞ ᱯᱩᱞᱤᱭᱟ ᱠᱚ ᱵᱮᱱᱟᱣ ᱦᱚᱪᱚᱭᱟ, ᱦᱚᱲ ᱠᱚ ᱥᱮᱵᱟ ᱠᱚᱣᱟ, ᱛᱚ ᱚᱠᱚᱭ ᱦᱚᱸ ᱛᱤ ᱫᱚ ᱵᱟᱠᱚ ᱨᱟᱠᱟᱵᱟ, ᱥᱮ ᱚᱠᱚᱭ ᱦᱚᱸ ᱦᱟᱛᱤᱭᱟᱨ ᱫᱚ ᱵᱟᱠᱚ ᱨᱟᱠᱟᱵᱟ, ᱥᱮ ᱵᱟᱱᱫᱩᱠ, ᱯᱤᱥᱛᱚᱞ ᱥᱮ ᱠᱟᱹᱯᱤ ᱛᱟᱨᱣᱟᱲᱤ ᱵᱟᱠᱚ ᱨᱟᱠᱟᱵᱟ᱾ ᱢᱮᱱᱠᱷᱟᱱ ᱟᱯᱮ ᱵᱮᱥ ᱛᱮ ᱠᱟᱹᱢᱤ ᱯᱮ᱾ ᱛᱚᱵᱮ ᱴᱷᱤᱠ ᱜᱮᱭᱟ, ᱱᱤᱭᱟᱹ ᱵᱷᱤᱰᱤᱭᱳ ᱫᱚ ᱤᱱᱟᱹᱜ ᱜᱤᱧ ᱢᱮᱱ ᱛᱟᱵᱚᱱᱟ, ᱡᱟᱹᱥᱛᱤ ᱵᱟᱹᱧ ᱢᱮᱱ ᱛᱟᱵᱚᱱᱟ᱾ ᱛᱚ ᱱᱚᱣᱟ ᱵᱷᱤᱰᱤᱭᱳ ᱡᱟᱦᱟᱸᱭ ᱠᱚᱯᱮ ᱠᱩᱥᱤᱭᱟᱫᱟ, ᱩᱱᱠᱤᱱ ᱫᱷᱟᱹᱵᱤᱡ ᱥᱮᱴᱮᱨ ᱛᱟᱵᱚᱱ ᱯᱮ, ᱦᱮᱢᱞᱟᱞ ᱢᱩᱨᱢᱩ ᱟᱨ ᱵᱤᱡᱚᱭ ᱦᱟᱸᱥᱫᱟ ᱫᱷᱟᱹᱵᱤᱡ, ᱛᱚᱵᱮ ᱩᱱᱠᱤᱱ ᱠᱟᱹᱡ ᱠᱤᱱ ᱵᱩᱡᱷᱟᱹᱣᱟ᱾ ᱛᱚ ᱴᱷᱤᱠ ᱜᱮᱭᱟ, ᱢᱟ ᱢᱩᱪᱟᱹᱫ ᱡᱚᱦᱟᱨ᱾